ᱚᱱᱟ ᱢᱩᱪᱟᱹᱫ ᱨᱮ ᱢᱮᱱᱟᱜᱼᱟ᱾ ᱢᱟᱭᱟ, ᱱᱚᱱᱛᱮ ᱠᱚᱭᱚᱜ ᱢᱮ᱾ ᱢᱟᱭᱟ, ᱟᱢ ᱦᱚᱸ ᱠᱚᱭᱚᱜ ᱢᱮ᱾ ᱢᱟᱭᱟ᱾ ᱩᱱᱠᱩ ᱫᱚ ᱥᱟᱸᱰ ᱵᱟᱭᱟᱨ ᱠᱟᱱᱟ ᱠᱚ ᱵᱚᱞᱮ᱾ ᱢᱟ, ᱱᱚᱛᱮ ᱠᱚᱭᱚᱜ ᱵᱮᱱ᱾ ᱜᱟᱭᱥ, ᱟᱫᱚ ᱥᱩᱵᱟᱝᱜᱩᱲᱤ ᱨᱮᱱᱟᱜ ᱫᱟᱠᱟ ᱡᱚᱢ ᱛᱤᱱᱟᱹᱜ ᱵᱷᱤᱰᱤᱭᱳ ᱠᱟᱱᱟ᱾ ᱟᱹᱰᱤ ᱡᱩᱫᱟᱹ ᱜᱮ ᱦᱩᱭᱩᱜᱼᱟ᱾ ᱤᱧ ᱵᱟᱵᱟᱢ ᱧᱮᱞ ᱦᱚᱪᱚᱭᱮᱫᱟ᱾ ᱵᱚᱭᱦᱟ, ᱳᱭ, ᱛᱤᱸᱜᱩ ᱢᱮ᱾ ᱰᱷᱤᱰᱤᱨ ᱧᱚᱜ ᱮᱢᱟ ᱠᱚᱢᱮ, ᱰᱷᱤᱰᱤᱨ᱾ ᱟᱨᱚ, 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 ᱟᱨᱚ᱾ ᱤᱧᱟᱹᱜ ᱥᱩᱨ ᱠᱷᱚᱱ ᱜᱮ᱾ ᱵᱷᱤᱰᱤᱭᱳ ᱦᱩᱭᱩᱜ ᱠᱟᱱᱟ ᱵᱚᱞᱮ, ᱵᱷᱤᱰᱤᱭᱳ᱾ ᱱᱩᱠᱩ ᱫᱚ ᱫᱟᱠᱟ ᱡᱚᱢ ᱠᱚ ᱦᱮᱡ ᱠᱟᱱᱟ ᱵᱚᱞᱮ᱾ ᱱᱩᱠᱩ ᱫᱚ ᱫᱟᱠᱟ ᱡᱚᱢ ᱞᱟᱹᱜᱤᱫ ᱵᱚᱞᱮ ᱠᱚ ᱞᱟᱭᱤᱱ ᱠᱟᱱᱟ᱾ ᱪᱮᱫ ᱡᱤᱞ ᱠᱚ ᱮᱢᱟ ᱯᱮᱭᱟ? ᱚᱠᱟᱨᱮᱢ ᱞᱟᱹᱭ ᱫᱟ? ᱪᱮᱫ ᱡᱤᱞ ᱠᱚ ᱮᱢᱟ ᱯᱮᱭᱟ? ᱠᱚᱵᱤ ᱡᱤᱞ, ᱟᱹᱞᱩ ᱡᱤᱞ, ᱟᱨᱦᱚᱸ ᱫᱟᱹᱞ ᱡᱤᱞ᱾ ᱩᱠᱩᱨ, ᱩᱠᱩᱨ, ᱡᱤᱞ, ᱡᱤᱞ ᱞᱮ ᱧᱮᱞ, ᱡᱤᱞ, ᱡᱤᱞ᱾ ᱡᱤᱞ ᱫᱚ ᱟᱫᱚ ᱪᱮᱫ ᱞᱮᱠᱟᱧ ᱞᱟᱹᱭᱟ? ᱚ᱾ ᱵᱷᱤᱛᱨᱤ ᱨᱮ ᱢᱮᱱᱟᱜᱼᱟ᱾ ᱢᱟ, ᱚᱠᱟ ᱛᱮᱵᱮᱱ ᱪᱟᱞᱟᱜ ᱠᱟᱱᱟ ᱭᱟ? ᱫᱟᱠᱟ ᱡᱚᱢ, ᱫᱟᱠᱟ ᱡᱚᱢ᱾ ᱪᱮᱫ ᱡᱤᱞ ᱠᱚ ᱩᱛᱩ ᱠᱟᱫᱟ ᱭᱟ? ᱫᱟᱠᱟ ᱡᱚᱢ᱾ কেনেকুৱা আছে ছাৰ? ছাৰ, ভালে আছোঁ। আমি অলপ আগতে আহি পাইছোঁ আৰু অহাৰ লগে লগে মই ভাত চাত খালোঁ, ভাল পাইছোঁ। চব্জি আছিল আলু, কবি, এইটো লাবৰা বনাইছিলোঁ আৰু দালি আছিল। দুয়োটা ভালে বনাইছে, খাইছে, ভালে পাইছে। তাই এইটোৱে। অ।